अरे नहीं, ठीक है बेटा, थोड़ा देर तो। ᱳ ᱵᱟᱯ ᱨᱮ ᱵᱟᱯ᱾ ᱡᱟᱦᱟᱸ ᱛᱤᱥ ᱠᱷᱚᱱ ᱢᱟᱱᱮ ᱟᱱᱰᱟᱨᱣᱮᱭᱟᱨ ᱠᱚ ᱵᱟᱹᱞᱤᱧ ᱦᱚᱨᱚᱜ ᱠᱟᱜᱼᱟ, ᱩᱱ ᱠᱷᱚᱱ ᱜᱟᱛᱮ ᱢᱮᱱᱟᱜ ᱞᱤᱧᱟ᱾ ᱛᱮᱦᱮᱧ ᱫᱚ ᱟᱹᱰᱤ ᱞᱚᱜᱚᱱ ᱜᱮ ᱵᱷᱤᱰᱤᱭᱳᱧ ᱟᱯᱞᱳᱰ ᱠᱟᱜᱼᱟ᱾ 8 ᱵᱟᱡᱮ ᱠᱷᱚᱱ ᱛᱮᱜᱮ ᱯᱟᱵᱽᱞᱤᱠᱚᱜᱼᱟ ᱦᱟᱸᱜ᱾ ᱟᱨ ᱱᱤᱥᱟᱭ ᱯᱟᱸᱡᱟᱧ ᱠᱟᱱᱟ᱾ ᱚᱲᱟᱜ ᱨᱮ ᱢᱮᱱᱟᱭᱟ, ᱚᱱᱠᱟᱧ ᱟᱸᱡᱚᱢ ᱞᱮᱫ ᱛᱟᱦᱮᱱᱟ᱾ ᱱᱚᱛᱮ ᱨᱮᱫᱚ ᱵᱟᱹᱱᱩᱜᱼᱟ, ᱚᱲᱟᱜ ᱵᱷᱤᱛᱤᱨ ᱨᱮ ᱢᱮᱱᱟᱭᱟ᱾ ᱳᱭ, ᱚᱠᱟᱭᱮᱱᱟ ᱠᱚ? ᱮᱱᱟ ᱱᱤᱛᱚᱜ ᱱᱟ ᱵᱮᱨᱮᱫ ᱠᱟᱱᱟᱢ? ᱛᱤᱱᱟᱹᱜ ᱵᱟᱡᱟᱜ ᱠᱟᱱᱟ ᱱᱤᱛᱚᱜ ᱴᱟᱭᱤᱢ? 8ᱴᱟ ᱥᱮ? ᱟᱢ 6ᱴᱟ ᱨᱮ ᱵᱮᱨᱮᱫ ᱫᱚᱢ᱾ ᱫᱚᱢᱮ ᱡᱟᱹᱯᱤᱫ ᱠᱮᱫ ᱫᱚᱢ᱾ ᱫᱚᱢᱮ ᱡᱟᱹᱯᱤᱫ ᱠᱮᱫ ᱟᱢ ᱛᱮᱦᱮᱧ᱾ 8ᱴᱟ ᱱᱟ ᱵᱮᱨᱮᱫ ᱠᱟᱱᱟᱢ᱾ 8ᱴᱟ 2ᱴᱟ ᱫᱚ ᱵᱟᱝᱜᱮ, 8ᱴᱟ ᱜᱮ ᱠᱷᱟᱹᱞᱤ᱾ ᱪᱚ, ᱪᱚ, ᱫᱟᱹᱛᱟᱹᱱᱤ ᱛᱟᱞᱟᱝ ᱢᱮ, ᱫᱟᱹᱛᱟᱹᱱᱤ ᱛᱟᱞᱟᱝ ᱢᱮ᱾ ᱛᱚ, ᱱᱤᱛᱚᱜ ᱠᱟᱹᱡ ᱫᱟᱬᱟ ᱵᱟᱲᱟ ᱞᱤᱧ ᱦᱮᱡ ᱟᱠᱟᱱᱟ ᱤᱧ ᱠᱟᱠᱟ ᱛᱟᱠᱚ ᱚᱲᱟᱜ ᱥᱮᱱ᱾ ᱱᱚᱣᱟ ᱪᱷᱟᱫᱽ ᱨᱮ ᱢᱮᱱᱟᱜ ᱞᱤᱧᱟ᱾ ᱟᱨ ᱱᱚᱰᱮ ᱠᱷᱚᱱ ᱥᱮ ᱯᱩᱨᱟᱹ ᱟᱹᱛᱩ ᱧᱮᱞᱚᱜᱼᱟ ᱵᱮᱥ ᱪᱮᱦᱨᱟ᱾ ᱢᱚᱛᱞᱚᱵ ᱠᱤ ᱟᱹᱛᱩ ᱫᱚ ᱪᱮᱫ ᱞᱮᱠᱟᱧ ᱞᱟᱹᱭᱟ, ᱡᱟᱦᱟᱸ ᱛᱤᱱᱟᱹᱜ ᱚᱲᱟᱜ ᱢᱮᱱᱟᱜᱼᱟ ᱞᱟᱹᱭ ᱞᱮᱠᱷᱟᱱ, ᱱᱚᱣᱟ ᱰᱷᱤᱞᱟᱹᱦᱟᱨᱟ ᱟᱹᱛᱩ ᱨᱮ, ᱰᱮᱨᱟᱰᱤᱦᱤ ᱟᱹᱛᱩ ᱨᱮ ᱡᱚᱛᱚ ᱚᱲᱟᱜ ᱧᱮᱞᱚᱜᱼᱟ᱾ ᱪᱮᱫ ᱞᱮᱠᱟᱢ ᱧᱮᱞ ᱠᱮᱜᱼᱟ? ᱟᱹᱰᱤ ᱢᱚᱡᱟ᱾ ᱟᱹᱰᱤ ᱢᱚᱡᱟ᱾ ᱫᱚᱢᱮ ᱥᱮᱬᱟ ᱥᱮᱬᱟ ᱚᱲᱟᱜ ᱞᱟᱹᱭᱮᱜᱼᱟ ᱱᱚᱛᱮ ᱫᱚ᱾ ᱪᱤᱠᱟᱹᱛᱮ? ᱱᱚᱛᱮ ᱫᱚ ᱡᱚᱛᱚ ᱚᱲᱟᱜ ᱜᱮ ᱥᱟᱴᱟᱣ ᱥᱟᱴᱟᱣ ᱟᱠᱟᱱᱟ᱾ ᱢᱚᱛᱞᱚᱵ ᱠᱤ ᱱᱚᱛᱮ ᱠᱷᱚᱱ ᱡᱩᱫᱤ ᱯᱮ ᱧᱮᱞᱟ, ᱥᱮᱧ ᱫᱮᱠᱷᱟᱣ ᱟᱯᱮᱭᱟᱹᱧ, ᱯᱩᱨᱟᱹ ᱥᱟᱴᱟᱣ ᱥᱟᱴᱟᱣ ᱜᱮ ᱚᱲᱟᱜ᱾ ᱢᱟᱱᱮ ᱴᱷᱤᱠᱟᱹ ᱦᱚᱸ ᱵᱟᱭ ᱴᱷᱤᱠᱟᱹᱜᱼᱟ ᱠᱤ ᱵᱷᱮᱜᱟᱨ ᱜᱮᱭᱟ ᱚᱲᱟᱜ ᱢᱮᱱᱛᱮ᱾ ᱡᱮᱢᱚᱱ ᱱᱚᱛᱮ ᱠᱷᱚᱱ ᱧᱮᱞ ᱯᱮ, ᱯᱩᱨᱟᱹ ᱴᱟᱞᱤ ᱵᱷᱤᱲᱟᱹᱣ ᱜᱮᱭᱟ, ᱞᱮᱠᱤᱱ ᱱᱚᱰᱮ ᱯᱮᱭᱟ ᱨᱟᱪᱟ ᱢᱮᱱᱟᱜᱼᱟ᱾ ᱱᱚᱰᱮ ᱯᱮᱭᱟ ᱨᱟᱪᱟ ᱢᱮᱱᱟᱜᱼᱟ᱾ ᱟᱨ ᱱᱚᱰᱮ ᱧᱮᱞ ᱢᱮ, ᱱᱚᱰᱮ ᱠᱷᱚᱱ ᱦᱟᱱᱛᱮ ᱡᱩᱫᱤ ᱦᱟᱱᱮ ᱧᱮᱞ ᱯᱮ, ᱯᱩᱨᱟᱹ ᱥᱟᱴᱟᱣ ᱜᱮᱭᱟ, ᱞᱮᱠᱤᱱ ᱢᱤᱫᱴᱟᱝ ᱨᱟᱪᱟ ᱱᱚᱰᱮ, ᱵᱟᱨᱭᱟ, ᱯᱮᱭᱟ, ᱯᱩᱱᱭᱟ, ᱦᱟᱱᱛᱮ ᱯᱩᱨᱟᱹ ᱵᱷᱤᱲᱟᱹᱣ ᱵᱷᱤᱲᱟᱹᱣ ᱜᱮᱭᱟ, ᱛᱚ ᱵᱟᱭ ᱴᱷᱤᱠᱟᱹᱜᱼᱟ᱾ ᱦᱮᱸ? ᱥᱚᱠᱛᱚ ᱵᱷᱤᱲᱟᱹᱣᱟ ᱥᱮ? ᱦᱳᱭ, ᱵᱟᱠᱷᱟᱱ ᱫᱚ᱾ ᱟᱞᱮ ᱚᱲᱟᱜ ᱫᱚ ᱠᱟᱱᱟ, ᱵᱮᱥ ᱴᱷᱤᱠ ᱧᱮᱞ ᱯᱮ ᱦᱟᱸᱜ, ᱚᱱᱮ ᱛᱚᱨᱟᱱ ᱯᱩᱸᱰ ᱮᱰᱵᱮᱥᱴᱟᱨ, ᱚᱱᱟ ᱯᱚᱨᱮ ᱢᱮᱱᱟᱜ ᱢᱤᱫᱴᱟᱝ ᱵᱤᱞᱰᱤᱝ ᱠᱚ ᱵᱮᱱᱟᱣ ᱮᱫᱟ, ᱚᱱᱟ ᱫᱷᱟᱨᱮ ᱨᱮᱱᱟᱜ, ᱦᱟᱱᱟ ᱫᱷᱟᱨᱮ ᱨᱮᱱᱟᱜ ᱚᱲᱟᱜ ᱠᱟᱱᱟ᱾ ᱛᱚ ᱧᱮᱞᱚᱜ ᱜᱮᱭᱟ ᱵᱷᱟᱹᱜᱤ ᱪᱮᱦᱨᱟ ᱜᱮ᱾ ᱠᱮᱢᱮᱨᱟ ᱨᱮᱫᱚ ᱵᱟᱝ ᱧᱮᱞ ᱴᱷᱤᱠᱟᱹᱜ ᱠᱟᱱᱟ, ᱞᱮᱠᱤᱱ ᱢᱮᱫ ᱨᱮᱫᱚ ᱵᱮᱥ ᱪᱮᱦᱨᱟ ᱧᱮᱞ ᱴᱷᱤᱠᱟᱹᱜ ᱠᱟᱱᱟ᱾ ᱦᱤᱡᱩᱜ, ᱦᱤᱡᱩᱜ, ᱱᱚᱝᱠᱟ ᱛᱮ, ᱱᱚᱝᱠᱟ ᱛᱮ᱾ ᱵᱟᱝ, ᱦᱤᱡᱩᱜ ᱢᱮ᱾ ᱟᱨᱚ ᱛᱤᱥ ᱦᱤᱡᱩᱜ ᱟᱢ ᱟᱞᱮ ᱚᱲᱟᱜ? ᱱᱤᱛᱚᱜ ᱟᱹᱞᱤᱧ ᱵᱟᱡᱟᱨ ᱞᱤᱧ ᱪᱟᱞᱟᱜ ᱠᱟᱱᱟ, ᱢᱚᱛᱞᱚᱵ ᱠᱤ ᱟᱡ ᱟᱭᱳ ᱟᱨ ᱱᱤᱥᱟ ᱟᱨ ᱤᱧ᱾ ᱪᱤᱠᱟᱹᱛᱮ ᱱᱩᱭᱟᱜ ᱜᱟᱯᱟ ᱡᱟᱱᱟᱢ ᱢᱟᱦᱟ ᱠᱟᱱ ᱛᱟᱭᱟ᱾ ᱦᱟᱸ, ᱛᱚ ᱣᱤᱥ ᱛᱟᱵᱚᱱ ᱯᱮ, ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱠᱚᱢᱮᱱᱴ ᱨᱮ ᱯᱩᱨᱟᱹ ᱚᱞ ᱛᱟᱵᱚᱱ ᱯᱮ ᱠᱤ ᱥᱟᱹᱜᱩᱱ ᱡᱟᱱᱟᱢ ᱢᱟᱦᱟ ᱱᱤᱥᱟ᱾ ᱛᱚ ᱟᱨ ᱱᱩᱭ ᱪᱟᱞᱟᱣ ᱜᱮ ᱵᱟᱭ ᱥᱟᱱᱟᱭᱮ ᱠᱟᱱᱟ ᱱᱚᱰᱮ ᱠᱷᱚᱱ᱾ ᱛᱮᱦᱮᱧ ᱦᱚᱸ ᱞᱟᱹᱭ ᱠᱤ ᱜᱟᱯᱟᱧ ᱪᱟᱞᱟᱜᱼᱟ ᱢᱮᱱᱛᱮ᱾ ᱛᱚ ᱛᱮᱦᱮᱧ ᱫᱚᱧ ᱵᱟᱹᱜᱤ ᱦᱚᱴᱚ ᱟᱭ ᱜᱮᱭᱟ ᱦᱟᱸᱜ᱾ ᱱᱚᱰᱮ ᱠᱷᱚᱱ ᱫᱮᱡᱚᱜ ᱢᱮ᱾ ᱦᱤᱡᱩᱜ, ᱦᱤᱡᱩᱜ, ᱞᱚᱜᱚᱱ ᱦᱤᱡᱩᱜ, ᱦᱤᱡᱩᱜ᱾ ᱛᱚ ᱱᱚᱣᱟᱴᱟᱜ ᱦᱮᱞᱢᱮᱴ ᱫᱚ ᱤᱫᱤ ᱦᱚᱴᱚ ᱠᱟᱜ ᱛᱟᱞᱟᱝ ᱢᱮ, ᱱᱚᱣᱟᱴᱟᱜ ᱫᱚ᱾ ᱱᱚᱣᱟᱴᱟᱜ ᱫᱚ, ᱱᱚᱣᱟ ᱫᱚ ᱠᱩᱢᱟᱹᱝᱟᱜ, ᱱᱚᱣᱟ ᱤᱫᱤ, ᱮᱱᱟ ᱵᱮᱜᱽ ᱫᱚᱢ ᱵᱟᱹᱜᱤ ᱦᱚᱴᱚ ᱠᱮᱭᱟ ᱦᱩᱱᱟᱹᱝ᱾ ᱫᱩ, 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 ᱚᱱᱟ ᱵᱟᱹᱜᱤ ᱦᱚᱴᱚ ᱠᱟᱜ ᱢᱮ, ᱫᱩ᱾ ᱛᱷᱤᱭᱟᱹ ᱡᱷᱤᱡ ᱢᱮ᱾ ᱦᱮᱸ, ᱫᱩ᱾ ᱤᱰᱞᱤ ᱡᱚᱢᱟᱢ ᱥᱮ? ᱦᱮᱸ? ᱨᱮᱸᱜᱮᱡ ᱢᱮᱭᱟ ᱯᱟᱞᱮ? ᱫᱟᱠᱟ ᱫᱚ ᱵᱟᱭ ᱡᱚᱢ ᱟᱠᱟᱱᱟ ᱥᱮᱛᱟᱜ ᱠᱷᱚᱱ᱾ ᱚᱱᱟ ᱫᱚ ᱵᱟᱭ ᱪᱤᱠᱟᱹ ᱠᱟᱱᱟ᱾ ᱟᱢ ᱫᱚ ᱟᱹᱰᱤ ᱥᱤᱵᱤᱞᱟᱢ, ᱡᱚᱢᱟᱢ ᱛᱚᱵᱮ ᱛᱚ᱾ ᱥᱤᱵᱤᱞᱟ, ᱡᱚᱢ ᱢᱮ ᱛᱚ, ᱡᱚᱢ ᱢᱮ᱾ ᱵᱟᱝ ᱥᱤᱵᱤᱞᱟ? ᱟᱪᱪᱷᱟ, ᱱᱚᱣᱟᱴᱟᱜ, ᱦᱳᱭ, ᱱᱚᱣᱟᱴᱟᱜ᱾ ᱢᱟ, ᱡᱚᱢ ᱢᱮ, ᱢᱟ᱾ ᱡᱚᱢ ᱢᱮ, ᱚᱱᱟ ᱵᱟᱪᱷᱟᱣ ᱠᱷᱟᱹᱛᱤᱨ ᱜᱮᱛᱚ ᱵᱟᱢ ᱡᱚᱢ ᱫᱟᱲᱮᱭᱟᱜ ᱠᱟᱱᱟ᱾ ᱪᱚᱞᱚ ᱢᱟ, ᱥᱟᱵ ᱢᱮ᱾ ᱵᱟᱥ, ᱪᱮᱥ, ᱪᱮᱥ ᱛᱟᱞᱟᱝ ᱢᱮ, ᱪᱮᱥ ᱛᱟᱞᱟᱝ ᱢᱮ᱾ ᱵᱟ, ᱧᱩᱭ ᱢᱮ, ᱧᱩᱭ ᱢᱮ᱾ ᱵᱟᱝ ᱧᱩᱭᱟᱢ? ᱮᱴᱟᱜ ᱞᱮᱠᱟ ᱵᱩᱡᱷᱟᱹᱜ ᱠᱟᱱᱟ᱾ ᱧᱩᱭ ᱢᱮ, ᱧᱩᱭ ᱢᱮ, ᱧᱩᱭ ᱢᱮ, ᱧᱩᱭ ᱢᱮ, ᱧᱩᱭ ᱢᱮ, ᱴᱷᱤᱠ ᱵᱩᱡᱷᱟᱹᱜᱼᱟ ᱢᱟ ᱦᱟᱸᱜ᱾ ᱚᱱᱟ ᱧᱩ, ᱚᱱᱟ ᱡᱩᱥ ᱦᱚᱸ ᱵᱟᱝ ᱧᱩ᱾ ᱟᱪᱪᱷᱟ, ᱦᱟᱯᱮ, ᱦᱟᱯᱮ, ᱤᱧ ᱧᱩᱭᱟᱹᱧ, ᱤᱧ ᱧᱩᱭᱟᱹᱧ᱾ कितना पड़ेगा वाला? वो जो बड़ा करके है। 300 रुपया। 300 टाका। हैं? ᱚᱠᱟᱴᱟᱜ? हाँ, वही वाला कर दीजिए तो। ᱞᱟᱛᱟᱨᱟᱜ ᱫᱚ ᱵᱟᱝ ᱜᱮ, ᱞᱟᱛᱟᱨᱟᱜ ᱠᱚ? ऊपर ही चाहिए इसको। हाँ, ठीक है, उसी को डन कर दीजिए। ᱫᱩ, ᱦᱟᱸᱰᱮ ᱧᱮᱞ ᱟᱹᱜᱩ ᱢᱮ ᱫᱩ᱾ पसंद आता है तो। ᱧᱮᱞ ᱢᱮ᱾ ᱦᱮᱸ᱾ ᱪᱮᱫ ᱞᱮᱠᱟ? ᱱᱚᱝᱠᱟᱱᱟᱜ ᱥᱮ ᱟᱨᱦᱚᱸ ᱮᱴᱟᱜ ᱞᱮᱠᱟᱱᱟᱜ? ठीक है? हाँ, ठीक है, ठीक है। ᱜᱤᱫᱽᱨᱟᱹ ᱢᱟ ᱵᱟᱠᱚ ᱦᱤᱡᱩᱜᱼᱟ, ᱢᱮᱠᱷᱞᱟ ᱞᱟᱹᱜᱤᱫ ᱜᱮᱞᱮ ᱦᱟᱛᱟᱣᱟ᱾ अरे नहीं, ठीक है बेटा, थोड़ा देर तो। भुजिया, भुजिया। दूसरा, 20 रुपया का। दूसरा नहीं होगा, दूसरा? ᱢᱮᱱᱟᱜᱼᱟ᱾ ᱢᱟ᱾ ᱠᱮᱠ, ᱱᱚᱣᱟ ᱫᱚ ᱡᱚᱢ ᱢᱮ, ᱱᱚᱣᱟ᱾ ᱳ ᱵᱟᱵᱟ᱾ ᱪᱮᱫ ᱞᱮᱠᱟ ᱥᱚ ᱠᱟᱱᱟ? ᱟᱪᱪᱷᱟ, ᱢᱟ, ᱢᱟ, ᱡᱚᱢ ᱢᱮ, ᱡᱚᱢ ᱢᱮ᱾ ᱨᱟᱹᱥᱠᱟᱹ ᱵᱩᱡᱷᱟᱹᱣ ᱫᱟᱢ ᱥᱮ ᱵᱟᱝ ᱜᱮ? ᱦᱮᱸ? ᱪᱮᱫ ᱞᱟᱹᱭ ᱠᱮᱜᱼᱟᱢ? ᱪᱚ, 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 ᱚᱲᱟᱜ ᱩᱛᱟᱹᱨ ᱪᱚ᱾ ᱚᱲᱟᱜ ᱨᱮ ᱡᱚᱢ ᱞᱮᱠᱷᱟᱱ ᱫᱚ ᱵᱟᱭ ᱜᱟᱱᱚᱜᱼᱟ? ᱦᱮᱸ? ᱵᱟᱝ ᱜᱮ᱾ ᱚᱲᱟᱜ ᱨᱮ ᱡᱚᱢ ᱢᱮ, ᱦᱮᱸ? ᱚᱲᱟᱜ ᱨᱮ ᱡᱚᱢ ᱢᱮ, ᱦᱮᱸ? ᱱᱩᱭ ᱯᱮ ᱧᱮᱞᱮ ᱠᱟᱱᱟ ᱱᱟᱛᱮ ᱨᱮ? ᱮ, ᱱᱟᱛᱮ ᱦᱤᱡᱩᱜ ᱢᱮᱥᱮ᱾ ᱱᱟᱛᱮ ᱠᱚᱭᱚᱜ ᱢᱮᱥᱮ᱾ ᱱᱩᱭᱟᱜ ᱵᱟᱡᱟᱨ ᱦᱮᱡ ᱞᱮᱠᱷᱟᱱ ᱜᱮ ᱢᱤᱫᱴᱟᱝ ᱵᱟᱝ ᱢᱤᱫᱴᱟᱝ ᱯᱮᱸᱫ ᱩᱰᱩᱠᱚᱜ ᱜᱮᱛᱟᱭᱟ᱾ ᱞᱟᱹᱰᱩ ᱡᱚᱢᱟ ᱵᱟᱠᱷᱟᱱ ᱡᱟᱦᱟᱱᱟᱜ ᱜᱮ ᱡᱚᱢᱟ᱾ ᱛᱚ ᱵᱟᱡᱟᱨ ᱨᱮᱭᱟᱜ ᱫᱚ ᱞᱟᱜᱽᱵᱷᱟᱜᱽ ᱥᱟᱢᱟᱱ ᱦᱩᱭᱮᱱ ᱜᱮᱭᱟ, ᱢᱚᱛᱞᱚᱵ ᱠᱤ ᱦᱟᱛᱟᱣ ᱠᱷᱟᱹᱞᱤ ᱵᱟᱹᱠᱤ ᱢᱮᱱᱟᱜᱼᱟ᱾ ᱠᱮᱠ ᱦᱚᱸᱞᱮ ᱚᱰᱟᱨ ᱠᱮᱜᱼᱟ᱾ ᱟᱨ ᱠᱷᱟᱹᱞᱤ ᱱᱤᱛᱚᱜ ᱫᱚ ᱟᱡ ᱞᱟᱹᱜᱤᱫ ᱡᱮ ᱡᱟᱢᱟ ᱞᱮ ᱦᱟᱛᱟᱣ ᱞᱟᱹᱜᱤᱫ ᱦᱟᱸᱜ, ᱟᱨ ᱵᱟᱨ ᱯᱮᱭᱟ ᱥᱟᱢᱟᱱ ᱡᱚ ᱠᱤ ᱜᱟᱯᱟ ᱵᱮᱱᱟᱣ ᱨᱮᱭᱟᱜ ᱫᱚᱞᱮ ᱨᱩᱣᱟᱹᱲ ᱩᱛᱟᱹᱨᱚᱜᱼᱟ᱾ ᱮᱭ, ᱮᱭ, ᱵᱟᱵᱮ ᱨᱟᱹᱜᱤ ᱠᱟᱱᱟ ᱱᱤᱛᱚᱜ ᱫᱚ, ᱪᱮᱫ ᱨᱮᱭᱟᱜ ᱪᱚ᱾ ᱟᱫᱚ ᱵᱟᱹᱞᱤᱧ ᱡᱚᱢ ᱦᱚᱪᱚᱣᱟᱭ ᱠᱟᱱ ᱛᱟᱦᱮᱱᱟ ᱱᱚᱰᱮ, ᱚᱱᱟ ᱛᱮ᱾ ᱚᱲᱟᱜ ᱨᱮ ᱡᱚᱢ ᱢᱮ, ᱦᱮᱸ, ᱚᱲᱟᱜ ᱨᱮ᱾ ᱦᱳᱭ᱾ ᱮ ᱵᱟᱵᱟ, ᱦᱮᱸ? ᱪᱮᱫ? ᱳ ᱵᱟᱯ ᱨᱮ, ᱵᱟᱯ ᱨᱮ᱾ ᱪᱚ, ᱪᱚ, ᱚᱲᱟᱜ ᱪᱚ, ᱚᱲᱟᱜ ᱪᱚ, ᱚᱲᱟᱜ ᱪᱚ, ᱚᱲᱟᱜ ᱪᱚ᱾ ᱪᱚ, ᱡᱟᱢᱟ ᱵᱚᱱ ᱦᱟᱛᱟᱣᱟ ᱢᱟᱥᱮ ᱱᱤᱛᱚᱜ ᱦᱟᱸᱜ, ᱵᱷᱟᱜᱮ ᱧᱚᱜᱟᱜ᱾ ᱮᱱᱟ ᱪᱮᱫ ᱞᱟᱹᱭᱟᱢ ᱛᱚᱵᱮ ᱛᱚ? ᱟᱫᱚ ᱨᱟᱹᱯᱩᱫ ᱢᱮ ᱢᱟ ᱜᱟᱹᱰᱤ, ᱨᱟᱹᱯᱩᱫ ᱢᱮ ᱢᱟ, ᱫᱟᱞ ᱨᱟᱹᱯᱩᱫ ᱢᱮ ᱢᱟ ᱜᱟᱹᱰᱤ᱾ ᱟᱭᱤᱥᱠᱨᱤᱢ ᱞᱟᱹᱜᱤᱫ ᱨᱟᱜᱮᱫ ᱛᱟᱦᱮᱱᱟ? ᱚ᱾ ᱢᱚᱱᱮ ᱨᱟᱹᱥᱠᱟᱹᱭᱮᱱᱟ? ᱦᱮᱸ? ᱨᱟᱹᱥᱠᱟᱹ ᱵᱩᱡᱷᱟᱹᱣ ᱠᱮᱜᱼᱟᱢ? ᱦᱮᱸ? ᱠᱷᱚᱨᱪᱟᱜ ᱢᱮ᱾ ᱟᱫᱚᱢ ᱦᱟᱹᱴᱤᱧᱟᱫ ᱞᱤᱧᱟ? ᱟᱹᱵᱤᱱ ᱫᱚ ᱵᱟᱹᱵᱤᱱ ᱡᱚᱢᱟ᱾ ᱮᱠᱞᱟ ᱜᱮ ᱜᱩᱢᱥᱩᱢ ᱢᱮᱱᱟᱜ ᱢᱮ ᱛᱟᱞᱟᱝᱟ, ᱪᱮᱫ ᱮᱢ ᱪᱤᱠᱟᱹᱭᱮᱫᱟ ᱱᱚᱛᱮ ᱨᱮ? ᱫᱩᱲᱩᱵ ᱦᱩᱭ ᱠᱟᱱᱟ, ᱪᱮᱫ ᱮᱢ ᱪᱤᱠᱟᱹᱭᱟ? ᱦᱮᱸ? ᱱᱚᱛᱮ ᱨᱮ ᱵᱷᱤᱢ ᱢᱮᱱᱟᱭ, ᱡᱩᱜᱽ ᱯᱮ ᱪᱤᱱᱦᱟᱹᱣ ᱠᱟᱱ ᱜᱮᱭᱟ, ᱵᱮᱥ ᱪᱮᱦᱨᱟᱧ ᱩᱯᱨᱩᱢ ᱦᱚᱪᱚ ᱯᱮᱭᱟ ᱟᱯᱮ᱾ ᱟᱹᱰᱤ ᱫᱤᱱ ᱯᱚᱨᱮ, ᱟᱹᱰᱤ ᱫᱤᱱ ᱫᱚ ᱵᱟᱝᱟ, ᱟᱯᱮ ᱥᱟᱢᱱᱮ ᱨᱮ ᱟᱹᱰᱤ ᱫᱤᱱ ᱯᱚᱨᱮ᱾ ᱚᱭᱥᱮ ᱫᱚ ᱰᱮᱞᱤ ᱫᱷᱟᱨᱟ ᱜᱮᱞᱤᱧ ᱧᱟᱯᱟᱢᱟ᱾ ᱟᱨ ᱱᱩᱭᱟᱜ ᱢᱤᱫᱴᱟᱝ ᱪᱮᱱᱮᱞ ᱢᱮᱱᱟᱜᱼᱟ, ᱵᱷᱤᱢ ᱴᱩᱰᱩ ᱧᱩᱛᱩᱢ ᱛᱮ, ᱟᱯᱮ ᱥᱟᱨᱪ ᱯᱮ ᱢᱮᱫᱟ᱾ ᱱᱩᱭ ᱦᱚᱸ ᱵᱞᱚᱜ ᱵᱷᱤᱰᱤᱭᱳ ᱠᱚ ᱵᱮᱱᱟᱣ ᱮᱫᱟ᱾ ᱛᱚ ᱛᱟᱞᱟᱨᱮ ᱠᱟᱹᱡ ᱥᱴᱚᱯ ᱧᱚᱜ ᱟᱠᱟᱱᱟ, ᱢᱟᱱᱮ ᱵᱟᱭ ᱵᱮᱱᱟᱣ ᱫᱟᱲᱮᱭᱟᱫᱟ᱾ ᱦᱚᱞᱟ ᱢᱟᱫᱷᱮᱨ ᱫᱚ ᱢᱤᱫᱴᱟᱝ ᱯᱷᱳᱱ ᱠᱷᱟᱨᱟᱯ ᱞᱮᱱ ᱛᱟᱦᱮᱱᱟ᱾ ᱯᱷᱳᱱ ᱯᱨᱚᱵᱞᱮᱢ ᱠᱷᱟᱹᱛᱤᱨ ᱜᱮ ᱵᱷᱤᱰᱤᱭᱳ ᱵᱟᱭ ᱵᱮᱱᱟᱣ ᱞᱮᱜᱼᱟ᱾ ᱦᱳᱭ᱾ ᱛᱚ ᱢᱤᱫ ᱫᱷᱟᱣ ᱪᱮᱠ ᱟᱣᱩᱴ ᱛᱟᱭ ᱯᱮ, ᱥᱟᱵᱥᱠᱨᱟᱭᱤᱵ ᱠᱟᱜ ᱛᱟᱵᱚᱱ ᱯᱮ᱾ ᱟᱵᱚᱭᱤᱡ ᱦᱚᱲ ᱠᱟᱱ ᱜᱮᱭᱟ ᱱᱩᱭ ᱦᱚᱸ, ᱵᱟᱰᱟᱭ ᱜᱮᱭᱟ ᱯᱮ, ᱯᱟᱹᱦᱤᱞ ᱜᱟᱛᱮ ᱠᱟᱱᱟᱞᱤᱧ᱾ ᱢᱟᱱᱮ ᱵᱟᱠᱚ ᱞᱟᱹᱭᱟ ᱪᱟᱭᱤᱞᱰᱦᱩᱰ, ᱚᱱᱠᱟ ᱜᱮ ᱯᱩᱨᱟᱹ ᱡᱟᱦᱟᱸ ᱛᱤᱥ ᱠᱷᱚᱱ, ᱢᱟᱱᱮ ᱟᱱᱰᱟᱨᱣᱮᱭᱟᱨ ᱠᱚ ᱵᱟᱹᱞᱤᱧ ᱦᱚᱨᱚᱜ ᱠᱟᱜ, ᱩᱱ ᱠᱷᱚᱱ ᱜᱟᱛᱮ ᱢᱮᱱᱟᱜ ᱞᱤᱧᱟ᱾ ᱛᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱰᱤᱥᱠᱨᱤᱯᱥᱚᱱ ᱨᱮ ᱞᱤᱝᱠ ᱤᱧ ᱟᱲᱟᱜ ᱠᱟᱱᱟ ᱦᱟᱸᱜ, ᱵᱟᱥ ᱟᱯᱮ ᱪᱟᱞᱟᱣ ᱠᱟᱛᱮ ᱢᱤᱫ ᱫᱷᱟᱣ ᱜᱟᱱ ᱪᱮᱠ ᱟᱣᱩᱴ ᱛᱟᱯᱮ ᱟᱨ ᱥᱟᱵᱥᱠᱨᱟᱭᱤᱵ ᱠᱟᱜ ᱛᱟᱯᱮ᱾ ᱟᱨ ᱪᱮᱫ ᱞᱮᱠᱟ ᱢᱮᱱᱟᱜ ᱢᱮᱭᱟ ᱛᱟᱞᱟᱝ? ᱱᱤᱭᱟᱹ ᱜᱷᱟᱹᱲᱤᱡ ᱫᱚ ᱱᱟᱯᱟᱭ ᱜᱮ, ᱱᱟᱯᱟᱭ ᱜᱮ᱾ ᱱᱟᱯᱟᱭ ᱜᱮ ᱥᱮ? ᱦᱳᱭ᱾ ᱵᱟᱹᱫᱽ ᱠᱟᱹᱢᱤ ᱠᱚ? ᱵᱟᱹᱫᱽ ᱠᱟᱹᱢᱤ ᱠᱚ ᱞᱟᱜᱽᱵᱷᱟᱜᱽ ᱨᱟᱠᱟᱵ ᱪᱟᱵᱟ ᱦᱩᱭ ᱠᱟᱱᱟ, ᱛᱚ ᱢᱮᱱᱟᱜ ᱜᱮᱭᱟ ᱵᱟᱹᱭᱦᱟᱹᱲ ᱠᱚᱨᱮ ᱫᱚ, ᱟᱹᱣᱨᱤ ᱪᱟᱵᱟᱜᱼᱟ᱾ ᱟᱞᱮ ᱦᱚᱸ ᱚᱱᱟ ᱯᱚᱡᱤᱥᱚᱱ ᱜᱮ, ᱵᱟᱹᱭᱦᱟᱹᱲ ᱨᱮᱭᱟᱜ ᱫᱚ ᱵᱟᱹᱠᱤ ᱢᱮᱱᱟᱜ ᱜᱮᱭᱟ᱾ ᱛᱚ ᱛᱟᱨᱟᱥᱤᱧ ᱨᱮᱭᱟᱜ ᱥᱚᱢᱚᱭ ᱠᱟᱱᱟ, 3ᱴᱟ 12 ᱵᱟᱡᱟᱜ ᱠᱟᱱᱟ, ᱛᱚ ᱠᱨᱤᱠᱮᱴ ᱠᱷᱮᱞ ᱞᱮ ᱢᱚᱱᱮᱭᱮᱫᱟ᱾ ᱚᱱᱟ ᱞᱟᱹᱜᱤᱫ ᱱᱚᱰᱮ ᱢᱤᱱᱟᱹᱧᱟ, ᱛᱟᱺᱜᱤ ᱦᱟᱛᱟᱲ ᱠᱟᱹᱫᱟᱹᱧ, ᱛᱟᱺᱜᱤ ᱦᱟᱛᱟᱲ ᱠᱟᱜ ᱠᱚᱣᱟᱧ ᱠᱚᱲᱟ ᱠᱚ, ᱠᱷᱮᱞ ᱠᱟᱛᱮ ᱪᱟᱞᱟᱜ ᱦᱩᱭᱩᱜᱼᱟ᱾ ᱛᱮᱦᱮᱧ ᱦᱚᱸ ᱟᱹᱰᱤ ᱡᱟᱹᱥᱛᱤ ᱠᱨᱤᱠᱮᱴ ᱠᱷᱮᱞ ᱦᱩᱭᱱᱟ, ᱟᱨ ᱦᱟᱱᱮ ᱫᱤᱱ ᱢᱟ ᱞᱚᱴᱟᱨᱤ ᱵᱟᱹᱧ ᱦᱟᱛᱟᱣ ᱞᱮᱫᱟ, ᱛᱮᱦᱮᱧ ᱫᱚ ᱦᱟᱛᱟᱣ ᱦᱩᱭᱩᱜᱼᱟ᱾ ᱦᱟᱱᱮ ᱫᱤᱱ ᱴᱟᱭᱤᱢ ᱵᱟᱭ ᱧᱟᱢ ᱞᱮᱱᱟ ᱥᱮ, ᱠᱤᱥᱢᱚᱛ ᱟᱡᱽᱢᱟ ᱫᱚᱨᱠᱟᱨ ᱜᱮ ᱥᱮ, ᱵᱷᱤᱢ, ᱵᱟᱲᱟᱭ ᱜᱮᱭᱟ? ᱫᱚᱨᱠᱟᱨ ᱜᱮ᱾ ᱵᱟᱭ ᱪᱟᱱᱥ ᱡᱩᱫᱤ ᱞᱟᱠ ᱥᱟᱛ ᱮᱢ ᱠᱮᱭᱟ, ᱧᱟᱢᱚᱜᱼᱟ ᱡᱟᱦᱟᱸ ᱛᱤᱱᱟᱹᱜ ᱨᱮᱦᱚᱸ᱾ ᱟᱨ ᱚᱲᱟᱜ ᱥᱮᱴᱮᱨ ᱦᱩᱭᱱᱟ, ᱟᱨ ᱡᱟᱦᱟᱸ ᱞᱚᱴᱟᱨᱤᱧ ᱦᱟᱛᱟᱣ ᱞᱮᱫ ᱛᱮᱦᱮᱧ ᱫᱚ, ᱞᱚᱴᱟᱨᱤᱧ ᱦᱟᱛᱟᱣ ᱞᱮᱫ ᱛᱟᱦᱮᱱᱟ, ᱞᱮᱠᱤᱱ ᱠᱤᱥᱢᱚᱛ ᱥᱟᱛ ᱵᱟᱭ ᱮᱢᱚᱜᱼᱟ᱾ ᱪᱮᱫ ᱯᱮ ᱞᱟᱹᱭᱟ, ᱤᱧᱟᱹᱜ ᱦᱟᱨ ᱮᱠ ᱵᱟᱨ ᱜᱮ ᱠᱤᱥᱢᱚᱛ ᱥᱟᱛ ᱵᱟᱭ ᱮᱢ ᱮᱫᱟ᱾ ᱮᱱᱛᱮ ᱨᱮᱦᱚᱸ ᱡᱟᱦᱟᱸ ᱛᱤᱥ ᱠᱚᱨᱮ ᱜᱮᱞᱟ ᱫᱚᱨᱠᱟᱨ ᱜᱤᱧ ᱢᱚᱱᱮ ᱵᱟᱲᱟᱭᱟ, ᱵᱟᱭ ᱪᱟᱱᱥ ᱡᱩᱫᱤ ᱞᱚᱴᱟᱨᱤ ᱞᱟᱜᱟᱣ ᱞᱮᱱᱠᱷᱟᱱ ᱫᱚ ᱵᱷᱟᱜᱮ ᱠᱟᱛᱷᱟ ᱠᱟᱱ ᱜᱮᱭᱟ᱾ ᱟᱨ ᱪᱮᱫ ᱤᱧ ᱞᱟᱹᱭᱟ, ᱜᱟᱯᱟ ᱢᱤᱫᱴᱟᱝ ᱴᱨᱤᱯ ᱞᱮ ᱪᱟᱞᱟᱜ ᱠᱟᱱᱟ ᱦᱟᱸᱜ᱾ ᱪᱮᱫ ᱤᱧ ᱢᱮᱛᱟ ᱯᱮᱭᱟ, ᱱᱚᱣᱟ ᱴᱨᱤᱯ ᱦᱚᱸ ᱥᱮ ᱥᱤᱰᱤᱭᱩᱞ ᱠᱟᱹᱡ ᱦᱟᱱᱛᱮ ᱱᱟᱛᱮᱭᱮᱱᱟ, ᱮᱱᱛᱮ ᱨᱮᱦᱚᱸ ᱞᱮ ᱪᱟᱞᱟᱜ ᱠᱟᱱ ᱜᱮᱭᱟ᱾ ᱛᱚ ᱜᱮᱥ ᱯᱮ ᱚᱠᱟ ᱨᱮᱞᱮ ᱪᱟᱞᱟᱜ ᱠᱟᱱᱟ ᱢᱮᱱᱛᱮ᱾ ᱢᱮ ᱵᱤ ᱟᱹᱰᱤ ᱦᱚᱲ ᱯᱮ ᱵᱟᱲᱟᱭ ᱜᱮᱭᱟ ᱯᱟᱞᱮ ᱦᱟᱸᱜ, ᱥᱩᱨ ᱨᱮᱜᱮ ᱠᱟᱱᱟ᱾ 3-4 ᱜᱷᱚᱱᱴᱟ ᱨᱮᱭᱟᱜ ᱦᱤᱱᱴ ᱤᱧ ᱮᱢᱟ ᱯᱮ ᱠᱟᱱᱟ, 3-4 ᱜᱷᱚᱱᱴᱟ ᱨᱮᱭᱟᱜ ᱴᱨᱟᱵᱷᱮᱞ ᱠᱟᱱᱟ ᱟᱞᱮ ᱥᱴᱮᱥᱚᱱ ᱠᱷᱚᱱ᱾ ᱟᱹᱰᱤ ᱵᱷᱟᱹᱜᱤ ᱡᱟᱭᱜᱟ ᱠᱟᱱ ᱜᱮᱭᱟ᱾ ᱟᱨ ᱚᱱᱟ ᱠᱷᱚᱱ ᱢᱤᱫᱴᱟᱝ ᱦᱤᱱᱴ ᱤᱧ ᱮᱢᱟ ᱯᱮ ᱠᱷᱟᱱ ᱢᱟᱯᱮ ᱴᱷᱤᱠᱟᱹ ᱩᱛᱟᱹᱨᱟ, ᱡᱟᱦᱟᱸᱭ ᱠᱚ ᱡᱤᱠᱮ ᱵᱮᱥᱤ ᱯᱮ ᱯᱟᱲᱦᱟᱣ ᱟᱠᱟᱱ ᱜᱮᱭᱟ᱾ ᱱᱚᱣᱟ ᱫᱚ ᱞᱟᱹᱭ ᱞᱮᱠᱷᱟᱱ ᱫᱚ, ᱪᱮᱫ ᱠᱚ ᱞᱟᱹᱭᱟ, ᱱᱚᱣᱟ ᱫᱚ ᱞᱟᱹᱭ ᱞᱮᱠᱷᱟᱱ ᱫᱚ ᱤᱱᱰᱤᱭᱟ ᱨᱮᱭᱟᱜ ᱦᱚᱸ ᱠᱮᱯᱤᱴᱟᱞ ᱛᱟᱦᱮᱸ ᱠᱟᱱ ᱛᱟᱦᱮᱱᱟ᱾ ᱛᱚ ᱚᱵভিᱭᱟᱥᱞᱤ ᱱᱤᱛᱚᱜ ᱫᱚᱯᱮ ᱴᱷᱤᱠᱟᱹ ᱠᱮᱫ ᱜᱮᱭᱟ ᱯᱟᱞᱮᱫ᱾ ᱦᱳᱭ, ᱚᱸᱰᱮ ᱜᱮ ᱪᱟᱞᱟᱣ ᱦᱩᱭᱩᱜ ᱠᱟᱱᱟ᱾ ᱧᱩᱛᱩᱢ ᱫᱚ ᱵᱟᱹᱧ ᱞᱟᱹᱭᱟ, ᱮᱱᱛᱮ ᱨᱮᱦᱚᱸ ᱟᱹᱰᱤ ᱦᱚᱲ ᱡᱩᱫᱤ ᱵᱟᱯᱮ ᱵᱟᱲᱟᱭ ᱠᱷᱟᱱ ᱫᱚ ᱜᱟᱯᱟ ᱦᱟᱸᱜ ᱵᱞᱚᱜ ᱨᱮ ᱧᱮᱞ ᱯᱮ, ᱴᱷᱤᱠᱟᱹ ᱩᱛᱟᱹᱨᱟ ᱯᱮ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱟᱨ ᱱᱚᱣᱟ ᱵᱷᱤᱰᱤᱭᱳ ᱫᱚ ᱠᱟᱹᱡ ᱥᱚᱨᱴ ᱜᱮᱭᱟ, ᱤᱧ ᱴᱷᱤᱠᱟᱹᱭᱮᱫᱟᱹᱧ᱾ ᱪᱤᱠᱟᱹᱛᱮ ᱛᱮᱦᱮᱧ ᱥᱮ ᱡᱟᱹᱥᱛᱤ ᱠᱤᱪᱷᱩ ᱠᱚᱨᱟᱣ ᱢᱟ ᱠᱚᱨᱟᱣ ᱦᱩᱭᱱᱟ, ᱞᱮᱠᱤᱱ ᱵᱞᱚᱜ ᱠᱚᱢ ᱜᱮ ᱵᱮᱱᱟᱣ ᱦᱩᱭᱱᱟ, ᱢᱚᱛᱞᱚᱵ ᱵᱷᱤᱰᱤᱭᱳ ᱠᱚᱢ ᱜᱮ ᱵᱮᱱᱟᱣ ᱦᱩᱭᱱᱟ᱾ ᱴᱷᱤᱠ ᱜᱮᱭᱟ, ᱛᱚ ᱯᱷᱤᱨ ᱵᱟᱭ ᱵᱟᱭ, ᱟᱨ ᱧᱟᱯᱟᱢ ᱟᱵᱚᱱ ᱜᱟᱯᱟ ᱦᱟᱸᱜ ᱵᱷᱤᱰᱤᱭᱳ ᱨᱮ᱾ ᱛᱟᱺᱜᱤ ᱯᱮ ᱢᱤᱫ ᱫᱤᱱ, ᱜᱟᱯᱟ ᱠᱟᱱᱟ 13 ᱛᱟᱹᱨᱤᱠᱷ, 13 ᱛᱟᱹᱨᱤᱠᱷ ᱞᱮ ᱪᱟᱞᱟᱜ ᱠᱟᱱᱟ᱾ ᱵᱟᱭ ᱵᱟᱭ᱾ ᱞᱟᱭᱤᱴ ᱠᱟᱹᱡ ᱱᱚᱰᱮ ᱥᱮ ᱞᱟᱭᱤᱴ ᱠᱟᱹᱡ ᱠᱚᱢ ᱧᱚᱜ ᱜᱮ ᱦᱤᱡᱩᱜ ᱠᱟᱱᱟ, ᱚᱱᱟ ᱠᱷᱟᱹᱛᱤᱨ ᱛᱮ᱾